ᱦᱟᱭ ᱯᱷᱨᱮᱱᱰ, ᱡᱚᱛᱚ ᱠᱚ ᱱᱚᱣᱟ ᱥᱚᱱᱚᱛ ᱩᱢᱩᱞ ᱚᱯᱷᱤᱥᱤᱭᱟᱞ ᱤᱭᱩᱴᱩᱵᱽ ᱪᱮᱱᱮᱞ ᱥᱮᱫ ᱠᱷᱚᱡ ᱥᱟᱹᱜᱩᱱ ᱫᱟᱨᱟᱢᱮᱫ ᱯᱮ ᱠᱟᱱᱟ᱾ ᱟᱫᱚ ᱛᱤᱦᱤᱧ ᱫᱚ 25 ᱰᱤᱥᱮᱢᱵᱚᱨ ᱠᱟᱱᱟ, ᱟᱨ ᱛᱤᱦᱤᱧ ᱫᱚ ᱟᱞᱮ ᱱᱚᱰᱮ 25 ᱰᱤᱥᱮᱢᱵᱚᱨ ᱵᱟᱲᱟ ᱫᱤᱱ ᱯᱚᱨᱚᱵᱽ ᱞᱮ ᱢᱟᱱᱟᱣ ᱠᱮᱫᱟ᱾ ᱚᱱᱟ ᱤᱭᱟᱹᱛᱮ ᱟᱹᱰᱤ ᱨᱟᱹᱥᱠᱟᱹ ᱵᱩᱡᱷᱟᱹᱜ ᱠᱟᱱᱟ᱾ ᱟᱫᱚ ᱱᱚᱰᱮ ᱫᱮᱞᱟ ᱢᱤᱫ ᱵᱟᱨ ᱦᱚᱲ ᱠᱚ ᱛᱩᱞᱩᱡ ᱤᱧ ᱩᱯᱨᱩᱢ ᱦᱚᱪᱚ ᱵᱚᱱᱟ᱾ ᱛᱷᱚᱲᱟ ᱡᱚᱢ ᱧᱩ ᱠᱚ ᱨᱮᱭᱟᱜ ᱯᱨᱳᱜᱨᱟᱢ ᱦᱚᱸ ᱠᱚ ᱵᱮᱵᱚᱥᱛᱷᱟ ᱟᱠᱟᱫᱟ᱾ ᱟᱫᱚ ᱫᱮᱞᱟ ᱛᱷᱚᱲᱟ ᱵᱚᱱ ᱧᱮᱞ ᱟᱹᱪᱩᱨ ᱯᱮ ᱞᱟᱹᱜᱤᱫ ᱤᱧ ᱜᱚᱴᱟᱣ ᱟᱠᱟᱫᱟ᱾ ᱫᱮᱞᱟ ᱛᱚᱵᱮ ᱵᱚᱱ ᱧᱮᱞᱮᱫ ᱠᱚ ᱠᱟᱱᱟ᱾ ᱟᱨ ᱱᱩᱜᱼᱩ ᱱᱩᱭ ᱫᱚ ᱟᱞᱮᱭᱟᱜ ᱜᱤᱨᱡᱟᱹ ᱨᱮᱱ ᱢᱤᱫᱴᱮᱱ ᱴᱤᱪᱟᱨ ᱠᱟᱱᱟᱭ, ᱜᱤᱫᱽᱨᱟᱹ ᱠᱚᱭ ᱯᱟᱲᱦᱟᱣᱮᱫ ᱠᱚᱣᱟ᱾ ᱟᱫᱚ ᱱᱩᱭᱟᱜ ᱦᱚᱸ ᱱᱚᱣᱟ ᱵᱟᱲᱟ ᱫᱤᱱ ᱯᱨᱳᱜᱨᱟᱢ ᱨᱮ ᱟᱹᱰᱤ ᱢᱚᱡᱽ ᱯᱨᱳᱜᱨᱟᱢ ᱛᱟᱦᱮᱸ ᱠᱟᱱ ᱛᱟᱭᱟ᱾ ᱩᱠᱩ ᱵᱟᱲᱟ ᱱᱚᱜᱼᱚ ᱱᱚᱝᱠᱟ ᱛᱮᱠᱚ ᱫᱩᱲᱩᱵ ᱵᱟᱲᱟ ᱟᱠᱟᱱ ᱛᱟᱞᱮᱭᱟ, ᱱᱩᱠᱩ ᱠᱚ ᱡᱚᱢᱮᱫ ᱛᱟᱞᱮᱭᱟ᱾ ᱟᱨ ᱩᱱᱠᱤᱱ ᱫᱚ ᱡᱚᱢ ᱴᱷᱤᱠ ᱠᱟᱛᱮᱫ ᱠᱤᱱ ᱫᱩᱲᱩᱵ ᱟᱠᱟᱱᱟ, ᱰᱟᱴᱟ ᱠᱚᱠᱤᱱ ᱦᱚᱴᱚᱨᱚᱜ ᱠᱟᱱᱟ᱾ ᱱᱩᱠᱩ ᱱᱚᱝᱠᱟ ᱛᱮᱠᱚ ᱫᱩᱲᱩᱵ ᱟᱠᱟᱱ ᱛᱟᱞᱮᱭᱟ ᱠᱚ, ᱡᱚᱢᱮᱫ ᱛᱟᱞᱮᱭᱟ ᱠᱚ ᱱᱚᱝᱠᱟ ᱛᱮ᱾ ᱡᱚᱢ ᱦᱚᱸᱠᱚ ᱡᱚᱢᱮᱫ ᱛᱟᱞᱮᱭᱟ, ᱜᱟᱞᱢᱟᱨᱟᱣ ᱦᱚᱸᱠᱚ ᱜᱟᱞᱢᱟᱨᱟᱜ ᱠᱟᱱ ᱛᱟᱞᱮᱭᱟ᱾ ᱦᱤᱥᱟᱹᱵ ᱦᱩᱭᱩᱜᱼᱟ ᱛᱮᱦᱮᱧ ᱜᱮ᱾ ᱚᱱᱟᱛᱮ ᱦᱟᱲᱟᱢ ᱵᱩᱰᱷᱤ, ᱟᱢ ᱵᱩᱰᱷᱤ ᱛᱟᱦᱮᱱ ᱢᱮ᱾ ᱱᱩᱠᱩ ᱱᱚᱝᱠᱟ ᱛᱮᱠᱚ ᱡᱚᱢᱮᱫ ᱛᱟᱞᱮᱭᱟ᱾ ᱱᱚᱝᱠᱟᱛᱮ᱾ ᱱᱩᱠᱩ ᱱᱚᱣᱟ ᱠᱚᱨᱮ ᱡᱚᱢ ᱵᱟᱲᱟᱭᱮᱫ ᱛᱟᱞᱮᱭᱟ᱾ ᱱᱩᱭ ᱫᱚᱭ ᱡᱚᱢ ᱥᱟᱹᱛ ᱠᱮᱫ ᱛᱟᱞᱮᱭᱟ᱾ ᱱᱩᱠᱩ ᱱᱚᱜᱼᱚᱭ ᱱᱚᱝᱠᱟ ᱛᱮᱠᱚ ᱡᱚᱡᱚᱢ ᱠᱟᱱᱟ ᱠᱚ᱾ ᱱᱚᱜᱼᱚ ᱱᱚᱝᱠᱟ ᱛᱮ᱾ ᱱᱩᱠᱩ ᱱᱚᱝᱠᱟ ᱛᱮ ᱩᱠᱩ ᱛᱮᱠᱚ ᱡᱚᱢ ᱫᱟ᱾ ᱱᱩᱠᱩ ᱱᱚᱝᱠᱟ ᱛᱮ᱾ ᱱᱩᱭ ᱫᱚᱭ ᱡᱚᱢ ᱠᱮᱫᱟᱭ, ᱞᱟᱡᱟᱣ ᱱᱟᱭ ᱱᱩᱭ ᱫᱚ᱾ ᱱᱩᱭ ᱦᱚᱸᱭ ᱡᱚᱢ ᱥᱟᱹᱛ ᱠᱮᱫᱟ᱾ ᱚᱱᱠᱟ ᱯᱚᱭᱥᱟ ᱠᱚ ᱦᱤᱥᱟᱹᱵ ᱵᱟᱲᱟᱭᱮᱫᱟ᱾ ᱯᱟᱨᱴᱤ ᱞᱟᱹᱜᱤᱫ ᱠᱚ᱾ ᱚᱱᱠᱟᱛᱮ ᱫᱟᱠᱟ ᱠᱚ ᱦᱟᱹᱴᱤᱧ ᱵᱟᱲᱟᱭᱮᱫ ᱛᱟᱞᱮᱭᱟ᱾ ᱱᱚᱜᱼᱚᱭ ᱩᱱᱤ ᱦᱟᱹᱱᱤ ᱮᱢᱟᱣᱟᱭ ᱠᱟᱱᱟᱭ᱾ ᱫᱟᱹᱞ ᱵᱟᱞᱟ ᱠᱟᱱᱟᱭ, ᱱᱩᱭ ᱫᱚ ᱡᱤᱞ ᱵᱟᱞᱟ ᱠᱟᱱᱟᱭ᱾ ᱱᱚᱛᱮ ᱨᱮ ᱢᱤᱫᱴᱮᱡ ᱡᱚᱢ ᱫᱟ, ᱦᱟᱱᱠᱩ ᱦᱟᱱᱠᱟ ᱛᱮᱠᱚ ᱡᱚᱡᱚᱢ ᱠᱟᱱᱟ᱾ ᱦᱟᱱᱠᱩ ᱦᱟᱱᱠᱟᱛᱮ ᱨᱟᱹᱯᱩᱫ ᱨᱟᱹᱯᱩᱫ ᱚᱲᱟᱜ ᱨᱮ ᱵᱩᱜᱤ ᱛᱮᱠᱚ ᱡᱚᱢ ᱫᱟ᱾ ᱱᱚᱛᱮ ᱢᱤᱫᱴᱮᱡ ᱜᱤᱫᱽᱨᱟᱹ ᱦᱚᱯᱚᱱᱮ ᱦᱤᱡᱩᱜ ᱠᱟᱱᱟ ᱡᱚᱡᱚᱢ ᱞᱟᱹᱜᱤᱫ᱾ ᱢᱟ᱾ ᱦᱮᱸ, ᱦᱮᱸ, ᱵᱟᱢ ᱦᱮᱡ ᱟᱠᱟᱱ ᱵᱟᱹᱵᱩ᱾ ᱱᱚᱰᱮ ᱦᱤᱡᱩᱜ ᱠᱟᱱᱟ, ᱱᱚᱰᱮ ᱦᱤᱡᱩᱜ ᱠᱟᱱᱟ, ᱱᱚᱰᱮ ᱦᱤᱡᱩᱜ ᱠᱟᱱᱟ᱾ ᱱᱚᱰᱮ ᱦᱤᱡᱩᱜ ᱠᱟᱱᱟ, ᱱᱚᱰᱮ ᱦᱤᱡᱩᱜ ᱠᱟᱱᱟ᱾ ᱜᱤᱰᱤ ᱦᱚᱪᱚᱭᱟᱢ ᱦᱟᱸᱜ ᱚᱱᱟ ᱛᱷᱟᱹᱨᱤ ᱨᱮ᱾ ᱱᱚᱣᱟ ᱱᱟ᱾